ᱢᱤᱫ ᱫᱤᱱ ᱥᱮᱸᱫᱽᱨᱟ ᱚᱠᱛᱮ ᱢᱤᱫᱴᱟᱝ ᱛᱩᱭᱩ ᱵᱟᱲᱜᱮ ᱥᱮᱫ ᱮ ᱦᱮᱡ ᱞᱮᱱᱟ᱾ ᱥᱮᱛᱟ ᱫᱚ ᱩᱱᱤ ᱠᱚ ᱧᱮᱞ ᱧᱟᱢ ᱠᱮᱫᱮᱭᱟ, ᱟᱫᱚ ᱵᱷᱩ ᱟᱛᱮ ᱠᱚ ᱞᱟᱜᱟ ᱠᱮᱫᱮᱭᱟ᱾ ᱛᱩᱭᱩ ᱫᱚ ᱵᱚᱛᱚᱨ ᱛᱮ ᱟᱹᱰᱤ ᱨᱩᱴᱩᱡ ᱮ ᱫᱟᱹᱲ ᱠᱮᱫᱟ᱾ ᱚᱱᱛᱮ ᱨᱮ ᱢᱤᱫᱴᱟᱝ ᱠᱩᱸᱭ ᱛᱟᱦᱮᱸ ᱠᱟᱱᱟ᱾ ᱛᱩᱭᱩ ᱚᱱᱟ ᱠᱩᱸᱭ ᱫᱚ ᱵᱟᱭ ᱛᱷᱤᱛ ᱟᱱᱟ, ᱚᱸᱰᱮ ᱧᱩᱨ ᱜᱚᱫ ᱮᱱᱟ᱾ ᱥᱮᱛᱟ ᱠᱚᱫᱚ ᱟᱫᱚ ᱛᱩᱭᱩ ᱛᱮᱡ ᱵᱟᱠᱚ ᱧᱮᱞ ᱧᱟᱢ ᱞᱮᱫᱮ ᱠᱷᱟᱱ ᱚᱸᱰᱮ ᱠᱷᱚᱱ ᱫᱚᱠᱚ ᱨᱩᱣᱟᱹᱲ ᱮᱱᱟ᱾ ᱛᱩᱭᱩ ᱫᱚ ᱥᱮᱛᱟ ᱴᱷᱮᱱ ᱠᱷᱚᱱ ᱫᱚᱭ ᱯᱩᱪᱩᱡ ᱮᱱᱟ, ᱢᱮᱱᱠᱷᱟᱱ ᱠᱩᱸᱭ ᱠᱷᱚᱱ ᱫᱚ ᱵᱟᱭ ᱨᱟᱠᱟᱵ ᱫᱟᱲᱮᱭᱟᱜᱼᱟ᱾ ᱚᱱᱟ ᱠᱩᱸᱭ ᱫᱟᱜ ᱨᱮ ᱪᱟᱯᱮ ᱠᱟᱛᱮ ᱛᱟᱦᱮᱸ ᱮᱱᱟ᱾ ᱥᱮᱛᱟᱜ ᱮᱱ ᱠᱷᱟᱱ ᱢᱤᱫᱴᱟᱝ ᱵᱷᱮᱰᱟ ᱚᱸᱰᱮ ᱥᱮᱴᱮᱨ ᱮᱱᱟ᱾ ᱠᱩᱸᱭ ᱟᱲᱮ ᱨᱮᱭᱟᱜ ᱛᱟᱥᱟᱫ ᱟᱹᱛᱤᱧ ᱟᱹᱛᱤᱧ ᱟᱫᱚ ᱠᱩᱸᱭ ᱫᱟᱜ ᱮ ᱩᱭᱩᱝ ᱜᱚᱫ ᱠᱮᱫᱼᱟ᱾ ᱠᱷᱟᱱ ᱜᱮ ᱛᱩᱭᱩ ᱢᱮᱱ ᱜᱚᱫ ᱠᱮᱫᱼᱟ, "ᱪᱮᱫ ᱮᱢ ᱩᱭᱩᱝ ᱮᱫᱼᱟ ᱵᱚᱭᱦᱟ? ᱫᱮᱞᱟ ᱫᱚᱱ ᱟᱬᱜᱚᱱ ᱢᱮ, ᱱᱚᱰᱮᱱᱟᱜ ᱫᱟᱜ ᱜᱩᱲ ᱞᱮᱠᱟ ᱦᱮᱲᱮᱢᱟ᱾ ᱤᱧ ᱢᱟ ᱧᱩ ᱛᱮᱦᱚᱸ ᱵᱟᱹᱧ ᱵᱷᱟᱜᱟᱜ ᱠᱟᱱᱟ᱾" ᱵᱷᱮᱰᱟ ᱢᱮᱱ ᱜᱚᱫ ᱠᱮᱫᱼᱟ, "ᱥᱟᱹᱨᱤ ᱜᱮ?" ᱛᱩᱭᱩᱭ ᱢᱮᱱ ᱜᱚᱫ ᱠᱮᱫᱼᱟ, "ᱥᱟᱹᱨᱤ ᱜᱮ, ᱟᱢ ᱫᱚᱢ ᱜᱟᱛᱮ ᱠᱟᱱ ᱛᱤᱧᱟ, ᱚᱱᱟᱛᱤᱧ ᱞᱟᱹᱭ ᱟᱢ ᱠᱟᱱᱟ᱾ ᱡᱟᱦᱟᱸᱭ ᱫᱚ ᱦᱩᱱᱟᱹᱝ ᱵᱟᱹᱧ ᱞᱟᱹᱭ ᱟᱠᱚᱣᱟ᱾ ᱫᱮᱞᱟ ᱞᱚᱜᱚᱱ ᱟᱬᱜᱚᱱ ᱢᱮ᱾" ᱵᱷᱮᱰᱟ ᱫᱚ ᱵᱩᱜᱤ ᱵᱟᱹᱲᱤᱡ ᱪᱮᱫ ᱦᱚᱸ ᱵᱟᱭ ᱟᱸᱡᱚᱢ ᱟᱹᱪᱩᱨ ᱠᱟᱛᱮ ᱩᱱᱤ ᱛᱩᱭᱩᱣᱟᱜ ᱯᱟᱱᱛᱮ ᱨᱮᱭ ᱪᱟᱯᱮ ᱮᱱᱟ᱾ ᱠᱷᱟᱱ ᱜᱮ ᱛᱩᱭᱩ ᱫᱚ ᱵᱷᱮᱰᱟ ᱫᱮᱭᱟ ᱨᱮ ᱫᱮᱡ ᱜᱚᱫ ᱮᱱᱟ᱾ ᱚᱸᱰᱮ ᱠᱷᱚᱱ ᱮ ᱫᱚᱱ ᱜᱚᱫ ᱠᱟᱫᱟ ᱜᱷᱩᱴᱩ ᱛᱮ᱾ ᱟᱫᱚ ᱯᱤᱲᱟᱹᱢ ᱯᱟᱴ ᱮ ᱫᱟᱹᱲ ᱠᱮᱫᱟ ᱵᱤᱨ ᱥᱮᱫ᱾ ᱵᱷᱮᱰᱟ ᱫᱚ ᱟᱹᱰᱤ ᱜᱮ ᱩᱰᱩᱰᱩᱵᱩᱭ ᱩᱱᱩᱢ ᱜᱚᱡ ᱮᱱᱟ᱾ ᱛᱩᱭᱩᱭ ᱥᱮᱭᱟᱱᱟ, ᱚᱱᱟᱛᱮᱭ ᱵᱟᱧᱪᱟᱣ ᱮᱱᱟ᱾ ᱵᱷᱮᱰᱟ ᱫᱚᱭ ᱚᱸᱰᱚ ᱮᱱᱟ᱾ ᱚᱱᱟᱛᱮ ᱜᱚᱡ ᱮᱱᱟᱭ᱾